ᱥᱤᱢᱟᱹ ᱵᱚᱸᱜᱟ ᱦᱩᱭᱱᱟ᱾ ᱱᱚᱜᱼᱚ ᱱᱚᱛᱮ ᱨᱮ ᱚᱰᱟᱣ ᱠᱟᱱᱟ᱾ ᱜᱚᱡ ᱛᱮ ᱜᱚᱡ ᱟᱹᱠᱤᱱᱟ᱾ ᱥᱟᱱᱟᱢ ᱠᱚ ᱡᱚᱦᱟᱨ᱾ ᱛᱮᱦᱮᱧ ᱫᱚ ᱦᱩᱭᱩᱜ ᱠᱟᱱᱟ ᱯᱩᱥ ᱵᱚᱸᱜᱟ 3 ᱟᱹᱢᱤ ᱥᱤᱸᱜᱮ ᱢᱟᱦᱟ ᱟᱨ ᱵᱟᱝ 14 ᱡᱟᱱᱩᱣᱟᱨᱤ ᱨᱚᱵᱤᱵᱟᱨ᱾ ᱥᱟᱱᱟᱢ ᱠᱚ ᱥᱟᱹᱜᱩᱱ ᱥᱮᱛᱟᱜ ᱥᱟᱶᱛᱮ ᱟᱥᱟᱭᱟᱞᱤᱧ ᱥᱟᱱᱟᱢ ᱠᱷᱮᱨᱣᱟᱲ ᱟᱹᱫᱤᱵᱟᱹᱥᱤ ᱱᱟᱭ ᱱᱟᱯᱟᱭ ᱨᱮ ᱢᱮᱱᱟᱜ ᱵᱚᱱᱟ᱾ ᱟᱨ ᱢᱤᱫᱴᱟᱝ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱱᱤᱛᱚᱜ ᱫᱚᱞᱮ ᱥᱮᱴᱮᱨ ᱟᱠᱟᱱᱟ ᱱᱚᱣᱟ ᱟᱵᱚ ᱵᱤᱨ ᱵᱟᱹᱫᱽ ᱥᱮᱱ᱾ ᱟᱨ ᱛᱮᱦᱮᱧ ᱫᱚ ᱱᱟᱜ ᱱᱚᱰᱮ ᱛᱮᱦᱮᱧᱟᱜ ᱠᱟᱹᱢᱤ ᱦᱚᱨᱟ ᱛᱟᱦᱮᱱ ᱠᱟᱱᱟ ᱱᱚᱰᱮ ᱱᱟᱦᱟᱜ ᱢᱤᱫᱴᱟᱝ ᱞᱟ ᱥᱟᱨᱮᱡ ᱜᱟᱹᱰᱭᱟᱹ, ᱠᱤᱪᱷᱤ ᱨᱟᱠᱟᱵ ᱦᱟᱹᱠᱩ ᱱᱟᱦᱟᱜ ᱢᱮᱱᱟᱜ ᱠᱚ ᱞᱮᱠᱟᱞᱮ ᱩᱭᱦᱟᱹᱨ ᱟᱠᱟᱫᱼᱟ, ᱚᱱᱟᱛᱮ ᱱᱟᱦᱟᱜ ᱟᱸᱡᱮᱫ ᱵᱟᱲᱟ ᱦᱩᱭᱩᱜ ᱞᱟᱹᱜᱤᱫ᱾ ᱱᱚᱜᱼᱚᱭ ᱱᱟ ᱚᱱᱟ ᱯᱩᱠᱷᱨᱤ ᱵᱚᱱ ᱧᱮᱞ ᱫᱟᱲᱮᱭᱟᱜ ᱠᱟᱱᱟ, ᱱᱚᱜᱼᱚᱭ ᱱᱟ ᱜᱟᱹᱰᱭᱟᱹ ᱞᱟ ᱞᱟᱱᱟ, ᱚᱱᱠᱟ ᱵᱟᱝ ᱯᱩᱨᱟᱹᱣ ᱠᱟᱱᱟ᱾ ᱯᱟᱪᱮᱫ ᱦᱟᱹᱠᱩ ᱠᱚ ᱛᱟᱦᱮᱱᱟ, ᱨᱟᱠᱟᱵ ᱦᱟᱹᱠᱩ, ᱠᱷᱩᱪᱨᱟᱹ ᱦᱟᱹᱠᱩ, ᱚᱱᱟᱛᱮ ᱱᱟᱦᱟᱜ ᱢᱚᱱᱮ ᱦᱩᱭ ᱠᱟᱱᱟ ᱟᱸᱡᱮᱫ᱾ ᱱᱚᱜᱼᱚ ᱱᱚᱛᱮ ᱨᱮᱵᱚᱱ ᱧᱮᱞ ᱫᱟᱲᱮᱭᱟᱜ ᱠᱟᱱᱟ ᱡᱟᱶᱟᱭ ᱥᱟᱶᱛᱮ ᱱᱟᱦᱟᱜ ᱤᱧ ᱠᱷᱚᱱᱟᱜ ᱦᱩᱰᱤᱧ ᱠᱤᱱ ᱪᱷᱩᱴᱟᱹᱣ ᱠᱟᱱᱟ ᱱᱚᱜᱼᱚᱭ᱾ ᱟᱨ ᱟᱫᱚ ᱥᱴᱟᱨᱴᱚᱜᱼᱟ ᱟᱨ ᱵᱚ ᱟᱸᱡᱮᱫᱟ ᱟᱨ ᱦᱟᱹᱠᱩ ᱵᱚ ᱥᱟᱵ ᱠᱚᱣᱟ᱾ ᱟᱨ ᱴᱷᱤᱠ ᱜᱮᱭᱟ, ᱞᱚᱜᱚᱱ ᱫᱷᱟᱨᱟ ᱱᱚᱣᱟ ᱠᱟᱹᱢᱤ ᱦᱚᱨᱟ ᱵᱚ ᱞᱟᱦᱟ ᱤᱫᱤᱭᱟ᱾ ᱱᱚᱛᱮᱱᱟᱜ ᱪᱷᱚ ᱥᱟᱛᱴᱤ ᱜᱟᱹᱰᱭᱟᱹ ᱱᱟᱦᱟᱜ ᱞᱟ ᱟᱠᱟᱱᱟ᱾ ᱟᱨ ᱦᱟᱹᱠᱩ ᱠᱚᱫᱚ ᱚᱱᱠᱟ ᱵᱟᱠᱚ ᱟᱲᱟᱜ ᱟᱠᱟᱱᱟ᱾ ᱦᱟᱱᱮ ᱦᱟᱱᱟ ᱢᱩᱪᱟᱹᱫ ᱨᱮ ᱢᱤᱫᱴᱟᱝ ᱜᱟᱹᱰᱭᱟᱹ ᱢᱮᱱᱟᱜᱼᱟ, ᱚᱱᱟᱨᱮ ᱦᱟᱹᱠᱩ ᱢᱮᱱᱟᱜ ᱠᱚᱣᱟ᱾ ᱟᱨ ᱱᱚᱰᱮ ᱱᱟᱦᱟᱜ ᱱᱚᱜᱼᱚ ᱱᱟ ᱵᱚ ᱟᱸᱡᱮᱫᱟ ᱱᱤᱛᱚᱜ᱾ ᱪᱟᱹᱞᱩᱭᱮᱱᱟ, ᱯᱟᱠᱷᱟ ᱯᱟᱠᱷᱤ 9:30 ᱨᱮ ᱥᱴᱟᱨᱴ ᱟᱠᱟᱱᱟ᱾ ᱱᱚᱰᱮ ᱵᱚᱱ ᱧᱮᱞ ᱫᱟᱲᱮᱭᱟᱜ ᱠᱟᱱᱟ ᱱᱚᱜᱼᱚᱭ ᱜᱩᱫ ᱜᱩᱫ ᱱᱟᱜ ᱩᱰᱩᱠᱚᱜ ᱠᱟᱱᱟ᱾ ᱟᱨ ᱴᱷᱤᱠ ᱜᱮᱭᱟ, ᱟᱸᱡᱮᱫ ᱞᱮᱠᱷᱟᱱ ᱵᱚ ᱥᱟᱵ ᱠᱚᱣᱟ, ᱪᱮᱫ ᱞᱮᱠᱟ ᱛᱤᱱᱟᱹᱜ ᱰᱷᱮᱨ ᱦᱟᱹᱠᱩ ᱢᱮᱱᱟᱜ ᱠᱚᱣᱟ ᱥᱟᱱᱟᱢ ᱠᱚᱵᱚ ᱵᱟᱲᱟᱭ ᱫᱟᱲᱮᱭᱟᱜᱼᱟ᱾ ᱟᱨ ᱚᱱᱟ ᱠᱷᱟᱹᱛᱤᱨ ᱥᱟᱱᱟᱢ ᱠᱚ ᱱᱚᱣᱟ ᱵᱞᱚᱜ ᱥᱟᱶ ᱠᱚᱱᱴᱤᱱᱤᱭᱩ ᱛᱟᱦᱮᱱ ᱛᱟᱵᱚᱱ ᱯᱮ᱾ ᱟᱨ ᱛᱮᱦᱮᱧ ᱫᱚ ᱱᱟᱦᱟᱜ ᱥᱤᱢᱟᱹ ᱵᱚᱸᱜᱟᱜ ᱞᱟᱹᱜᱤᱫ, ᱟᱨ ᱱᱚᱰᱮ ᱱᱟᱦᱟᱜ ᱥᱟᱯᱲᱟᱣ ᱵᱟᱲᱟ ᱦᱩᱭᱱᱟ, ᱟᱫᱚ ᱱᱟᱦᱟᱜ ᱵᱚᱸᱜᱟ ᱵᱩᱨᱩ ᱦᱩᱭᱩᱜᱼᱟ᱾ ᱱᱤᱛᱚᱜ ᱵᱚᱸᱜᱟ ᱵᱩᱨᱩ ᱪᱟᱵᱟᱭᱮᱱᱟ, ᱟᱨ ᱱᱤᱛᱚᱜ ᱱᱚᱰᱮ ᱠᱷᱚᱱ ᱵᱚ ᱵᱮᱨᱮᱫᱼᱟ᱾ ᱟᱨ ᱛᱮᱦᱮᱧ ᱥᱤᱢᱟᱹ ᱵᱚᱸᱜᱟ ᱦᱩᱭᱱᱟ᱾ ᱱᱤᱛᱚᱜ ᱵᱚᱦᱚᱜ ᱞᱮᱴᱚ ᱡᱚᱢ ᱪᱟᱹᱞᱩ ᱟᱠᱟᱱᱟ᱾ ᱯᱟᱝᱠᱷᱟ ᱠᱚ ᱜᱩᱴᱟᱹ ᱦᱩᱭᱱᱟ᱾ ᱜᱟᱱ ᱱᱚᱜᱼᱚ ᱱᱚᱝᱠᱟ ᱟᱸᱡᱮᱫ ᱮᱱᱟ, ᱟᱨ 2 ᱜᱷᱚᱱᱴᱟ ᱜᱟᱱ ᱯᱟᱪᱮᱫ ᱞᱟᱜᱟᱜᱼᱟ᱾ ᱰᱷᱮᱨ ᱧᱚᱜ ᱜᱮ ᱫᱟᱜ ᱛᱟᱦᱮᱸ ᱞᱮᱱᱟ ᱱᱟᱦᱟᱜ ᱱᱚᱣᱟ ᱯᱟᱥᱴᱟ ᱨᱮ᱾ ᱢᱮᱱ ᱦᱚᱯᱚᱱᱟ ᱵᱚᱭᱦᱟ ᱫᱮ ᱵᱩᱞᱩᱝ᱾ ᱱᱤᱛᱚᱜ ᱞᱮᱴᱚ ᱡᱚᱢ ᱪᱟᱹᱞᱩᱭᱮᱱᱟ ᱟᱨᱦᱚᱸ᱾ ᱚᱱᱟ ᱫᱟᱜ ᱠᱟᱹᱴᱤᱡ ᱪᱩᱞᱩᱝ ᱤᱭᱟᱹ ᱟᱹᱵᱤᱱ᱾ ᱫᱟᱠᱟ ᱡᱚᱢ ᱪᱟᱹᱞᱩ ᱠᱟᱱᱟ, ᱱᱤᱛ ᱩᱛᱟᱹᱨ ᱫᱟᱠᱟ ᱡᱚᱢ ᱦᱩᱭᱩᱜ ᱠᱟᱱᱟ᱾ ᱚᱠᱛᱚ ᱦᱩᱭᱮᱱᱟ 2ᱴᱟ 35 ᱯᱟᱠᱟᱯᱟᱠᱤ ᱦᱩᱭᱮᱱᱟ, ᱟᱨ ᱱᱤᱛ ᱩᱛᱟᱹᱨ ᱮᱱᱟᱝ ᱠᱷᱚᱱ ᱪᱟᱹᱞᱩ ᱠᱟᱱᱟ, ᱟᱨ ᱱᱤᱛ ᱦᱚᱸ ᱵᱟᱝ ᱟᱸᱡᱮᱫ ᱠᱟᱱᱟ᱾ ᱟᱹᱰᱤ ᱟᱹᱲᱤᱥᱤᱭᱟᱹ ᱟᱹᱲᱤᱥᱤᱭᱟᱹ ᱵᱩᱡᱷᱟᱹᱣ ᱤᱫᱤᱭᱮᱱᱟ, ᱵᱮᱡᱟᱨ ᱜᱮ ᱵᱩᱡᱷᱟᱹᱜ ᱠᱟᱱᱟ᱾ ᱱᱚᱜᱼᱚᱭ ᱱᱟ ᱟᱨ ᱠᱤᱪᱷᱤ ᱯᱨᱟᱭᱛᱚ ᱟᱨ 1 ᱜᱷᱚᱱᱴᱟ ᱜᱟᱱ ᱦᱩᱭᱩᱜᱼᱟ᱾ ᱟᱨ ᱦᱟᱹᱠᱩ ᱢᱟᱠᱚ ᱫᱚᱱᱮ ᱟᱹᱰᱤ ᱯᱚᱦᱚᱜ ᱜᱮ, ᱠᱷᱩᱪᱨᱟᱹ ᱦᱟᱹᱠᱩ᱾ ᱠᱚᱲᱟ ᱚᱸᱰᱮ ᱯᱷᱩᱴᱵᱚᱞ ᱠᱟᱹᱴᱤᱡ ᱮ ᱚᱯᱟᱨᱮᱥᱚᱱ ᱧᱚᱜᱮᱫ ᱛᱟᱹᱞᱤᱧᱟ᱾ ᱡᱮ ᱦᱟᱱᱟᱛᱮ ᱪᱟᱞᱟᱜ ᱠᱟᱱᱟ ᱦᱟᱹᱠᱩ, ᱚᱱᱛᱮ ᱨᱮ ᱧᱟᱢ ᱠᱟᱫᱮ᱾ ᱢᱟᱭᱟ ᱥᱟᱵ ᱠᱚᱢ ᱪᱤᱥ᱾ ᱦᱟᱹᱱᱤ ᱟᱨᱚᱢ ᱯᱩᱪᱩᱡ ᱠᱮᱫᱮ᱾ ᱚᱸᱰᱮ ᱠᱚ ᱯᱟᱲᱟᱣ ᱡᱟᱣᱨᱟ ᱠᱟᱱᱟ ᱟᱹᱰᱤ ᱪᱚᱨᱚᱠ᱾ ᱠᱟᱨᱥᱟᱞᱟ ᱠᱟᱨᱥᱟᱞᱟ ᱫᱟᱹᱲ ᱠᱮᱫᱟ, ᱫᱟᱹᱲ ᱠᱮᱫᱟᱭ᱾ ᱦᱟᱱᱟ ᱟᱞᱮᱭᱟᱜ ᱜᱟᱹᱰᱭᱟᱹ ᱠᱷᱚᱱ ᱱᱩᱭ ᱫᱚ ᱯᱩᱪᱩᱡ ᱦᱮᱡ ᱟᱠᱟᱱᱟ᱾ ᱚᱱᱟ ᱠᱟᱨᱥᱟᱞᱟ᱾ ᱟᱨ ᱱᱤᱛᱚᱜ ᱫᱚ ᱥᱟᱵ ᱱᱚᱜᱼᱚᱭ ᱱᱟᱦᱟᱜ ᱟᱸᱡᱮᱫ ᱦᱩᱭᱱᱟ᱾ ᱟᱨ ᱱᱚᱜᱼᱚ ᱱᱚᱣᱟ ᱯᱤᱪᱷᱤ ᱨᱮᱜᱮ ᱤᱧ ᱦᱚᱸ ᱢᱤᱱᱟᱹᱧᱟ᱾ ᱟᱹᱰᱤ ᱠᱚᱲᱟ ᱦᱟᱹᱠᱩ ᱥᱟᱵ ᱦᱩᱭᱩᱜ ᱠᱟᱱᱟ᱾ ᱢᱤᱫᱴᱟᱝ ᱵᱚ ᱥᱟᱵᱮᱱ ᱵᱚᱱ ᱧᱟᱢ ᱠᱟᱫᱮᱭᱟ᱾ ᱱᱚᱜᱼᱚᱭ ᱱᱟ ᱠᱟᱨᱥᱮᱞᱟ᱾ ᱱᱩᱠᱩ ᱠᱚᱫᱚ ᱦᱟᱸᱜ ᱟᱞᱮᱭᱟᱜ ᱜᱟᱹᱰᱭᱟᱹ ᱠᱷᱚᱱ ᱜᱮ ᱱᱟᱜ ᱠᱚ ᱯᱩᱪᱩᱡ ᱟᱠᱟᱱᱟ᱾ ᱚᱱᱟ ᱵᱚᱱ ᱧᱮᱞ ᱫᱟᱲᱮᱭᱟᱜ ᱠᱟᱱᱟ᱾ ᱱᱩᱠᱩ ᱵᱚᱱ ᱧᱮᱞ ᱫᱟᱲᱮᱭᱟᱜ ᱠᱟᱱᱟ, ᱱᱮᱜ ᱱᱤᱱᱟᱹᱜ ᱚᱱᱟ ᱜᱟᱹᱰᱭᱟᱹ ᱨᱮᱠᱚ ᱛᱟᱦᱮᱸ ᱞᱮᱱᱟ᱾ ᱟᱨ ᱱᱩᱠᱩ ᱠᱟᱨᱥᱮᱞᱟ ᱜᱚᱡ ᱛᱮ ᱜᱚᱡ ᱠᱟᱹᱠᱤᱱᱟ᱾ ᱯᱩᱠᱷᱨᱤ ᱨᱮ ᱦᱟᱸᱜ ᱵᱚ ᱯᱷᱮᱨᱟᱣ ᱠᱮᱭᱟ᱾ ᱢᱟᱱᱮ 4 ᱠᱤᱞᱳ ᱜᱟᱱ ᱯᱟᱠᱷᱟᱯᱟᱠᱷᱤ ᱯᱟᱪᱮᱫ ᱠᱚ ᱦᱩᱭᱩᱜᱼᱟ᱾ ᱱᱚᱰᱮ ᱤᱧᱮ ᱪᱷᱩᱴᱟᱹᱣ ᱠᱟᱱᱟ ᱥᱟᱞᱟ᱾ ᱟᱨ ᱱᱟᱦᱟᱜ ᱱᱚᱛᱮ ᱨᱮ ᱫᱟᱠᱟ ᱠᱚ ᱦᱩᱭᱮᱱᱟ, ᱚᱱᱟ ᱠᱚ ᱟᱹᱬᱤᱡ ᱞᱟᱹᱜᱤᱫ᱾ ᱟᱨ ᱜᱚᱡ ᱵᱟᱲᱟ ᱛᱮᱜᱮ ᱟᱹᱭᱩᱵ ᱦᱩᱭᱮᱱᱟ᱾ ᱟᱨ ᱚᱱᱛᱮ ᱨᱮᱜᱮ ᱛᱩᱯᱩ ᱵᱟᱲᱟ ᱠᱟᱛᱮ ᱱᱚᱜᱼᱚᱭ ᱱᱤᱛ ᱩᱛᱟᱹᱨ ᱥᱮᱴᱮᱨ ᱟᱠᱟᱱᱟ᱾ ᱟᱨ ᱛᱤᱱᱟᱹᱜ ᱜᱟᱱ ᱚᱠᱛᱚ ᱦᱩᱭᱮᱱᱟ? 6:30ᱴᱟ ᱚᱠᱛᱚ ᱦᱩᱭ ᱠᱟᱱᱟ᱾ ᱟᱨ ᱛᱮᱦᱮᱧ ᱫᱚ ᱵᱟᱲᱟᱭ ᱜᱮᱭᱟ ᱵᱚ, ᱠᱷᱮᱨᱣᱟᱲ ᱦᱤᱥᱟᱹᱵ ᱛᱮᱫᱚ ᱱᱟᱦᱟᱜ ᱯᱩᱭᱞᱩ ᱥᱟᱠᱨᱟᱛ, ᱦᱚᱞᱟ ᱫᱚ ᱱᱟᱦᱟᱜ ᱪᱟᱹᱣᱰᱤ ᱠᱟᱱᱟ, ᱢᱮᱱᱫᱚ ᱵᱟᱹᱣᱰᱤ ᱠᱟᱱᱟ᱾ ᱟᱨ ᱛᱮᱦᱮᱧ ᱫᱚ ᱯᱩᱭᱞᱩ ᱥᱟᱠᱨᱟᱛ, ᱜᱟᱯᱟ ᱫᱚ ᱱᱟᱦᱟᱜ ᱫᱚᱥᱟᱨ ᱥᱟᱠᱨᱟᱛ, ᱜᱟᱯᱟ ᱫᱚ ᱱᱟᱦᱟᱜ ᱥᱟᱹᱨᱫᱤ᱾ ᱟᱨ ᱵᱟᱲᱟᱭ ᱜᱮᱭᱟ ᱵᱚ, ᱥᱟᱠᱨᱟᱛ ᱨᱮᱫᱚ ᱡᱤᱞ ᱦᱚᱸᱠᱚ ᱡᱚᱢᱟ ᱟᱨ ᱦᱟᱹᱠᱩ ᱦᱚᱸᱠᱚ ᱡᱚᱢᱟ᱾ ᱚᱱᱟ ᱚᱱᱩᱥᱟᱨ ᱛᱮ ᱦᱟᱹᱠᱩ ᱟᱴᱚᱢ ᱦᱩᱭᱩᱜ ᱠᱟᱱᱟ ᱟᱨ ᱢᱤᱫᱴᱟᱝ ᱦᱩᱭᱩᱜ ᱠᱟᱱᱟ ᱱᱟᱦᱟᱜ ᱫᱮᱥᱤ ᱥᱤᱢ ᱜᱚᱡ ᱦᱩᱭᱩᱜᱼᱟ, ᱟᱹᱰᱤ ᱠᱚᱲᱟ ᱡᱚᱢ ᱦᱩᱭᱩᱜᱼᱟ᱾ ᱵᱷᱤᱰᱤᱭᱳ ᱪᱮᱫ ᱞᱮᱠᱟ ᱵᱩᱡᱷᱟᱹᱣ ᱠᱮᱜᱼᱟ, ᱠᱚᱢᱮᱱᱴ ᱢᱟᱫᱽᱫᱷᱚᱢ ᱛᱮ ᱵᱚ ᱞᱟᱹᱭ ᱢᱟ᱾ ᱟᱨ ᱵᱮᱥ ᱵᱚ ᱵᱩᱡᱷᱟᱹᱣ ᱠᱷᱟᱱ ᱫᱚ ᱦᱮᱢᱵᱨᱚᱢ ᱜᱟᱹᱰᱤᱭᱳ ᱵᱞᱚᱜ ᱪᱮᱱᱮᱞ ᱥᱟᱵᱥᱠᱨᱟᱭᱤᱵ ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱵᱚ ᱦᱤᱲᱤᱧ ᱢᱟ᱾ ᱥᱟᱱᱟᱢ ᱠᱚ ᱡᱚᱢ ᱛᱟᱵᱚᱱ ᱯᱮ, ᱨᱟᱹᱥᱠᱟᱹᱭᱟᱵᱚ᱾ ᱟᱨ ᱛᱮᱦᱮᱧ ᱫᱚ ᱟᱵᱚ ᱦᱚᱸᱵᱚ ᱡᱚᱢᱟ᱾ ᱟᱨ ᱵᱟᱲᱟᱭ ᱜᱮᱭᱟᱵᱚ ᱛᱮᱦᱮᱧ ᱫᱚ ᱱᱟᱜ ᱯᱟᱛᱲᱟ, ᱵᱮᱱᱟᱣ ᱯᱟᱛᱲᱟ ᱟᱨ ᱵᱮᱱᱟᱣ ᱯᱷᱩᱲᱩᱜ ᱨᱮᱜᱮ ᱱᱟᱜ ᱡᱚᱢ ᱦᱩᱭᱩᱜᱼᱟ᱾ ᱟᱹᱰᱤ ᱠᱚᱲᱟ ᱵᱚ ᱡᱚᱢᱟ ᱟᱨ ᱥᱟᱱᱟᱢ ᱠᱚᱵᱚ ᱨᱟᱹᱥᱠᱟᱹ ᱡᱚᱝᱟ᱾ ᱟᱨ ᱴᱷᱤᱠ ᱜᱮᱭᱟ, ᱱᱚᱝᱠᱟ ᱜᱮ ᱟᱨᱦᱚᱸ ᱵᱷᱤᱰᱤᱭᱳ ᱟᱹᱜᱩ ᱠᱟᱛᱮ ᱵᱚ ᱥᱮᱴᱮᱨᱚᱜᱼᱟ᱾ ᱛᱮᱦᱮᱧ ᱞᱟᱹᱜᱤᱫ ᱫᱚ ᱱᱤᱱᱟᱹᱜ ᱜᱮ᱾ ᱢᱟ ᱛᱚᱵᱮ ᱥᱟᱱᱟᱢ ᱠᱚ ᱥᱟᱹᱜᱩᱱ ᱡᱚᱦᱟᱨ ᱥᱟᱶᱛᱮ ᱥᱟᱹᱜᱩᱱ ᱧᱤᱫᱟᱹ᱾